ᱥᱟᱱᱟᱢ ᱧᱮᱧᱮᱞᱤᱭᱟᱹ ᱵᱚᱭᱦᱟ ᱠᱚ ᱡᱚᱦᱟᱨ ᱜᱮ᱾ ᱛᱚᱵᱮ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱱᱚᱣᱟ ᱵᱷᱤᱰᱤᱭᱳ ᱛᱮ᱾ ᱱᱤᱛᱚᱝ ᱚᱠᱛᱚ ᱯᱟᱠᱷᱟ ᱯᱟᱹᱠᱷᱤ 7 ᱴᱟᱲᱟᱝ ᱦᱩᱭᱩᱜ ᱞᱟᱹᱜᱤᱫ᱾ ᱦᱚᱸ, 7 ᱴᱟᱲᱟᱝ ᱜᱮ ᱦᱩᱭᱩᱜ ᱞᱟᱹᱜᱤᱫ ᱟᱨ ᱟᱞᱮ ᱞᱮ ᱫᱩᱲᱩᱵ ᱟᱠᱟᱱᱟ ᱚᱞ ᱪᱤᱠᱤ ᱪᱮᱫᱚᱜ᱾ ᱱᱩᱠᱩ ᱜᱤᱫᱟᱹᱨ ᱠᱚᱠᱚ ᱦᱮᱡ ᱟᱠᱟᱱᱟ, ᱪᱮᱛᱮᱫᱤᱭᱟᱹ ᱠᱚ, ᱟᱨ ᱵᱚ ᱱᱤᱛᱚᱝ ᱫᱚᱵᱚ ᱚᱞᱚᱜᱼᱟ᱾ ᱪᱟᱦᱟᱵᱮᱫ ᱫᱚ ᱵᱷᱟᱹᱭ ᱯᱷᱚᱠᱤᱨ ᱢᱟ᱾ ᱦᱮᱸ? ᱟᱨ ᱱᱤᱛᱚᱝ ᱫᱚ ᱚᱞ ᱪᱤᱠᱤ ᱚᱞᱚᱜ ᱮᱛᱚᱦᱚᱵᱚᱜ ᱞᱟᱹᱜᱤᱫ᱾ ᱛᱚ, ᱛᱮᱦᱮᱧ ᱫᱚ ᱱᱟᱦᱟᱜ ᱪᱮᱫ ᱦᱩᱭᱩᱜᱼᱟ? ᱩᱱᱠᱩ ᱚᱞ ᱠᱚᱜᱮ ᱡᱟᱦᱟᱸ ᱛᱤᱱᱟᱹᱜ 30 ᱜᱚᱴᱟᱝ ᱢᱮᱱᱟᱜ ᱠᱚᱣᱟ, ᱩᱱᱠᱩ 30 ᱜᱚᱴᱟᱝ ᱜᱮ ᱚᱠᱟ ᱞᱮᱠᱟ ᱠᱚ ᱯᱟᱲᱦᱟᱜᱼᱟ, ᱚᱱᱟ ᱵᱮᱥ ᱴᱷᱤᱠ ᱵᱚ ᱪᱮᱫᱚᱜᱼᱟ᱾ ᱟᱨ ᱡᱟᱦᱟᱸ ᱪᱮ ᱟᱵᱚ ᱱᱚᱰᱮ ᱧᱮᱞ ᱢᱟ ᱛᱟᱵᱚ, ᱦᱚᱞᱟ ᱱᱩᱠᱩ ᱱᱚᱰᱮ ᱚᱞ ᱟᱠᱟᱱᱟ ᱠᱚ ᱚᱞ ᱪᱤᱠᱤ 30 ᱜᱚᱴᱟᱝ᱾ ᱮᱦᱚᱵ ᱛᱷᱟᱨ ᱨᱮᱱ ᱢᱟ ᱡᱟᱦᱟᱸ ᱵᱚ ᱢᱮᱛᱟ ᱠᱚ ᱠᱟᱱᱟ ᱨᱟᱦᱟ ᱟᱲᱟᱝ ᱚᱞ, ᱱᱩᱠᱩ ᱢᱟ ᱨᱟᱦᱟ ᱠᱚ ᱨᱟᱠᱟᱵᱟ᱾ ᱚᱠᱟ ᱞᱮᱠᱟ ᱠᱚ ᱨᱟᱠᱟᱵᱟ ᱵᱷᱟᱹᱭ? ᱚ ᱠᱷᱚᱱ ᱫᱚ ᱪᱮᱫ ᱦᱩᱭᱩᱜᱼᱟ? ᱳ᱾ ᱟ ᱠᱷᱚᱱ ᱫᱚ ᱟ, ᱡᱟᱦᱟᱸ ᱨᱟᱦᱟ ᱟᱛᱮ ᱯᱟᱲᱦᱟᱣ ᱜᱟᱱᱚᱜ ᱠᱟᱱᱟ ᱡᱚᱛᱚ᱾ ᱤ ᱠᱷᱚᱱ ᱫᱚ ᱤ, ᱟᱨ ᱩ ᱠᱷᱚᱱ ᱫᱚ ᱩ, ᱮ ᱠᱷᱚᱱ ᱫᱚ ᱚᱠᱟ ᱞᱮᱠᱟ? ᱮ, ᱚᱱᱠᱟ ᱪᱮ ᱵᱟᱝᱟ? ᱟᱨ ᱳ ᱠᱷᱚᱱ ᱫᱚ ᱳ᱾ ᱟᱨ ᱵᱟᱫ ᱵᱟᱹᱠᱤ ᱡᱟᱦᱟᱸ ᱠᱚ ᱥᱟᱨᱮᱡ ᱮᱱᱟ, ᱩᱱᱠᱩ ᱢᱟ ᱱᱟᱦᱟᱜ ᱠᱚ ᱠᱮᱪᱮᱫ ᱟᱲᱟᱝ ᱚᱞ ᱠᱟᱱᱟ᱾ ᱩᱱᱠᱩ ᱠᱮᱪᱮᱫ ᱟᱲᱟᱝ ᱚᱞ ᱚᱠᱟ ᱞᱮᱠᱟ ᱠᱚ ᱯᱟᱲᱦᱟᱜᱼᱟ, ᱫᱮᱞᱟ ᱵᱚ ᱯᱟᱲᱦᱟᱣ ᱠᱚᱣᱟ᱾ ᱱᱚᱣᱟ ᱫᱚ ᱚᱛ ᱵᱚ ᱯᱟᱲᱦᱟᱣᱮᱫᱼᱟ, ᱱᱚᱣᱟ ᱫᱚ ᱚᱜ, ᱱᱚᱣᱟ ᱫᱚ ᱚᱝ, ᱱᱚᱣᱟ ᱫᱚ ᱚᱞ᱾ ᱤᱠᱷᱟᱹᱱ ᱱᱚᱣᱟ ᱫᱚ ᱚᱛ ᱫᱚ ᱛᱟᱵᱚ ᱵᱟᱝ ᱠᱟᱱᱟ, ᱱᱚᱣᱟ ᱫᱚ ᱠᱷᱟᱹᱞᱤ ᱮᱛᱚᱦᱚᱵ ᱨᱮ ᱨᱟᱦᱟ ᱟᱲᱟᱝ ᱚ ᱢᱮᱱᱟᱜᱼᱟ, ᱚᱱᱟᱛᱮ ᱚ ᱠᱷᱚᱱ ᱜᱮ ᱱᱩᱠᱩ ᱡᱚᱛᱚ ᱠᱚ ᱮᱦᱚᱵ ᱟᱠᱟᱱᱟ᱾ ᱚᱛ, ᱱᱩᱭ ᱫᱚ ᱚᱜ, ᱚᱝ, ᱚᱞ᱾ ᱤᱠᱷᱟᱹᱱ ᱱᱩᱠᱩ ᱫᱚ ᱚᱛ ᱫᱚᱭ ᱵᱟᱝ ᱠᱟᱱᱟ᱾ ᱚᱛ ᱡᱟᱦᱟᱸ ᱵᱚ ᱯᱟᱲᱦᱟᱣᱮᱫᱼᱟ, ᱚᱸᱰᱮ ᱠᱷᱚᱱ ᱚ ᱫᱚ ᱟᱞᱚ ᱵᱚ ᱯᱟᱲᱦᱟᱣ ᱢᱟ᱾ ᱮᱱᱠᱷᱟᱱ ᱡᱟᱦᱟᱸ ᱯᱟᱲᱦᱟᱣ ᱥᱟᱨᱮᱡᱚᱜᱼᱟ, ᱩᱱᱤ ᱠᱟᱱᱟᱭ ᱱᱩᱭ ᱫᱚ᱾ ᱚᱛ, ᱚᱛ ᱠᱷᱚᱱ ᱡᱩᱫᱤ ᱚ ᱵᱟᱵᱚ ᱯᱟᱲᱦᱟᱣᱟ, ᱮᱱᱠᱷᱟᱱ ᱪᱮᱫ ᱚᱱᱟ ᱛᱚ ᱨᱮᱭᱟᱜ ᱠᱮᱪᱟᱜ ᱛᱮᱫ, ᱥᱟᱨᱮᱡ ᱛᱮᱫ, ᱚᱛ ᱨᱮᱭᱟᱜ ᱚ ᱵᱚ ᱠᱮᱪᱟᱜ ᱞᱮᱠᱷᱟᱱ ᱡᱟᱦᱟᱸ ᱛᱮᱫ ᱨᱚᱲ ᱥᱟᱨᱮᱡᱚᱜᱼᱟ, ᱡᱟᱦᱟᱸ ᱪᱮ ᱨᱚᱲ ᱫᱚ ᱵᱟᱝ ᱜᱟᱱᱚᱜᱼᱟ, ᱚᱱᱠᱟᱱᱟᱜ ᱠᱟᱱᱟ ᱱᱚᱣᱟ ᱫᱚ᱾ ᱱᱩᱭ ᱦᱚᱸ ᱚᱜ, ᱚᱜ ᱠᱷᱚᱱ ᱚ ᱫᱚ ᱵᱟᱵᱚ ᱨᱚᱲᱮᱭᱟ, ᱮᱱᱠᱷᱟᱱ ᱡᱟᱦᱟᱸᱭ ᱥᱟᱨᱮᱡᱚᱜᱼᱟᱭ ᱩᱱᱤ ᱠᱟᱱᱟᱭ᱾ ᱱᱩᱭ ᱫᱚ ᱚᱝ, ᱚᱝ ᱠᱷᱚᱱ ᱚ ᱫᱚ ᱵᱟᱵᱚ ᱚᱝ, ᱚᱱᱠᱟ᱾ ᱚᱞ, ᱚᱞ ᱠᱷᱚᱱ ᱱᱩᱭ ᱫᱚ ᱚ ᱫᱚ ᱵᱟᱵᱚ ᱨᱚᱲᱮᱭᱟ, ᱮᱱᱠᱷᱟᱱ ᱡᱟᱦᱟᱱᱤᱡ ᱮ ᱥᱟᱨᱮᱡ ᱮᱱᱟ ᱩᱱᱤ ᱠᱟᱱᱟᱭ᱾ ᱱᱚᱣᱟ ᱫᱚ ᱟ ᱠᱟᱱᱟ᱾ ᱮᱱᱠᱷᱟᱱ ᱱᱩᱭ ᱫᱚ ᱪᱤᱞᱤ ᱠᱟᱱᱟᱭ, ᱛᱟᱨᱟᱥ ᱵᱟᱹᱵᱩ? ᱢᱟᱥᱮ ᱟᱠ ᱠᱟᱱᱟᱭ᱾ ᱟᱠ ᱵᱚ ᱯᱟᱲᱦᱟᱣᱮᱜᱼᱟ, ᱤᱠᱷᱟᱹᱱ ᱟᱠ ᱫᱚᱭ ᱵᱟᱝ ᱠᱟᱱᱟ᱾ ᱪᱤᱞᱤ ᱠᱟᱱᱟᱭ? ᱪᱤᱞᱤ ᱠᱟᱱᱟᱭ, ᱢᱟ ᱞᱟᱹᱭ ᱢᱮ᱾ ᱟ ᱵᱟᱵᱚ ᱨᱚᱲᱟ, ᱮᱱᱠᱷᱟᱱ ᱪᱮᱫ ᱥᱟᱨᱮᱡ ᱮᱱᱟ? ᱟ ᱡᱩᱫᱤ ᱵᱟᱵᱚ ᱨᱚᱲᱟ, ᱪᱮᱫ ᱥᱟᱨᱮᱡ ᱮᱱᱟ? ᱟᱠ ᱠᱷᱚᱱ ᱡᱟᱦᱟᱸ ᱚᱱᱟ ᱠᱚ ᱨᱮᱭᱟᱜ ᱠᱮᱪᱮᱫ ᱛᱮᱫ, ᱡᱟᱦᱟᱸ ᱯᱟᱲᱦᱟᱣ ᱵᱟᱭ ᱜᱟᱱᱚᱜᱼᱟ, ᱚᱱᱟ ᱠᱟᱱᱟ᱾ ᱤᱠᱷᱟᱹᱱ ᱟᱵᱚ ᱪᱮᱫᱚᱜ ᱞᱟᱹᱜᱤᱫ, ᱯᱟᱲᱦᱟᱣ ᱡᱩᱛ ᱥᱟᱺᱦᱤᱡ ᱜᱟᱱᱚᱜ ᱞᱟᱹᱜᱤᱫ ᱱᱩᱭ ᱫᱚ ᱟᱠ ᱵᱚ ᱯᱟᱲᱦᱟᱣᱮ ᱠᱟᱱᱟ, ᱱᱩᱭ ᱫᱚ ᱟᱡ ᱵᱚ ᱯᱟᱲᱦᱟᱣᱮ ᱠᱟᱱᱟ, ᱟᱢ ᱵᱚ ᱯᱟᱲᱦᱟᱣᱮᱜᱼᱟ, ᱟᱨ ᱱᱩᱭ ᱫᱚ ᱟᱹᱣ᱾ ᱤᱠᱷᱟᱹᱱ ᱱᱩᱭ ᱫᱚ ᱟᱢ ᱫᱚᱭ ᱵᱟᱝ ᱠᱟᱱᱟ᱾ ᱟᱢ ᱠᱷᱚᱱ ᱟ ᱡᱟᱦᱟᱸ ᱵᱚ ᱵᱷᱮᱜᱟᱨ ᱜᱤᱰᱤ ᱠᱟᱜᱼᱟ, ᱡᱟᱦᱟᱱᱟᱜ ᱥᱟᱨᱮᱡ ᱮᱱᱟ, ᱩᱱᱤ ᱠᱟᱱᱟᱭ ᱱᱩᱭ ᱫᱚ᱾ ᱚᱱᱠᱟᱜᱮ ᱱᱚᱣᱟ ᱠᱚᱨᱮ ᱦᱚᱸ ᱚᱱᱠᱟᱜᱮ᱾ ᱱᱩᱠᱩ ᱫᱚ ᱤᱥ ᱵᱚ ᱯᱟᱲᱦᱟᱣᱮᱜᱼᱟ, ᱤᱥ ᱫᱚ ᱵᱟᱝ ᱠᱟᱱᱟ᱾ ᱤᱥ ᱠᱷᱚᱱ ᱤ ᱡᱩᱫᱤ ᱵᱟᱵᱚ ᱯᱟᱲᱦᱟᱣᱟ, ᱡᱟᱦᱟᱱᱟᱜ ᱥᱟᱨᱮᱡᱚᱜᱼᱟ, ᱩᱱᱤ ᱠᱟᱱᱟᱭ᱾ ᱱᱩᱭ ᱫᱚ ᱤᱦ ᱵᱚ ᱯᱟᱲᱦᱟᱣᱮ ᱠᱟᱱᱟ, ᱤᱠᱷᱟᱹᱱ ᱤᱦ ᱫᱚᱭ ᱵᱟᱝ ᱠᱟᱱᱟ᱾ ᱪᱤᱞᱤ ᱠᱟᱱᱟᱭ? ᱤ ᱛᱮᱫ ᱚᱸᱰᱮ ᱠᱷᱚᱱ ᱵᱟᱵᱚ ᱯᱟᱲᱦᱟᱣᱟ, ᱡᱟᱦᱟᱱᱟᱜ ᱥᱟᱨᱮᱡ ᱛᱮᱫ ᱚᱱᱟ ᱠᱟᱱᱟᱭ᱾ ᱚᱱᱠᱟᱜᱮ ᱱᱩᱠᱩ ᱡᱚᱛᱚ ᱨᱤᱱ ᱚᱱᱠᱟ ᱜᱮᱠᱚ ᱯᱟᱲᱦᱟᱜᱼᱟ᱾ ᱟᱫᱚ ᱯᱟᱲᱦᱟᱣ ᱵᱟᱝ ᱜᱟᱱᱚᱜ ᱠᱷᱟᱹᱛᱤᱨ ᱨᱟᱦᱟ ᱟᱲᱟᱝ ᱮᱦᱚᱵ ᱨᱮ ᱡᱟᱦᱟᱸ ᱚᱞ ᱟᱠᱟᱱᱟ, ᱚᱱᱟ ᱟᱹᱱᱩᱡ ᱱᱚᱛᱮ ᱫᱚᱠᱚ ᱯᱟᱲᱦᱟᱣ ᱤᱫᱤᱜᱼᱟ᱾ ᱡᱟᱦᱟᱸ ᱞᱮᱠᱟ ᱱᱚᱣᱟ ᱫᱚ ᱩ ᱠᱟᱱᱟ, ᱱᱩᱭ ᱫᱚᱵᱚ ᱯᱟᱲᱦᱟᱣᱮ ᱠᱟᱱᱟ ᱩᱪ, ᱩᱫ, ᱩᱬ, ᱩᱭ᱾ ᱵᱩᱡᱷᱟᱹᱣ ᱠᱮᱜᱼᱟ ᱯᱮ? ᱟᱨ ᱱᱩᱭ ᱫᱚ ᱮ ᱠᱟᱱᱟᱭ, ᱱᱩᱠᱩ ᱫᱚᱵᱚ ᱯᱟᱲᱦᱟᱣᱮ ᱠᱟᱱᱟ ᱮᱯ, ᱱᱩᱭ ᱫᱚ ᱮᱰ, ᱮᱱ, ᱮᱲ᱾ ᱤᱠᱷᱟᱹᱱ ᱱᱩᱠᱩ ᱫᱚ ᱮ ᱛᱮᱫ, ᱱᱚᱣᱟ ᱯᱟᱲᱦᱟᱣ ᱠᱷᱚᱱ ᱮ ᱛᱮᱫ ᱵᱚ ᱚᱪᱚᱜ ᱜᱤᱰᱤ ᱠᱟᱜ ᱠᱷᱟᱱ ᱡᱟᱦᱟᱱᱤᱡ ᱠᱟᱱᱟᱭ, ᱩᱱᱤ ᱠᱟᱱᱟᱭ ᱱᱩᱭ ᱫᱚ᱾ ᱮᱰ ᱵᱚ ᱯᱟᱲᱦᱟᱣᱮᱜᱼᱟ, ᱮᱰ ᱠᱷᱚᱱ ᱮ ᱡᱩᱫᱤ ᱵᱚ ᱥᱟᱦᱟ ᱥᱟᱺᱜᱤᱧᱮᱭᱟ, ᱚᱪᱚᱜ ᱮᱭᱟ, ᱥᱟᱨᱮᱡᱚᱜᱼᱟᱭ ᱡᱟᱦᱟᱸᱭ, ᱩᱱᱤ ᱠᱟᱱᱟᱭ ᱱᱩᱭ ᱫᱚ᱾ ᱚᱱᱠᱟᱜᱮ ᱮᱱ ᱨᱮᱦᱚᱸ, ᱮᱱ ᱵᱚ ᱯᱟᱲᱦᱟᱣᱮᱜᱼᱟ, ᱢᱮᱱᱠᱷᱟᱱ ᱮᱱ ᱯᱟᱲᱦᱟᱣ ᱨᱮ ᱮ ᱡᱩᱫᱤ ᱵᱚ ᱚᱪᱚᱜ ᱜᱤᱰᱤ ᱠᱟᱜᱼᱟ, ᱡᱟᱦᱟᱸᱭ ᱥᱟᱨᱮᱡ ᱮᱱᱟᱭ, ᱩᱱᱤ ᱠᱟᱱᱟᱭ᱾ ᱵᱩᱡᱷᱟᱹᱣ ᱠᱮᱜᱼᱟ ᱯᱮ?